ᱰᱟᱝᱜᱤ, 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 ᱰᱩᱝ᱾ ᱜᱚᱢᱠᱮ, ᱱᱟᱥᱮᱱᱟᱜ ᱵᱮᱱ ᱟᱸᱡᱚᱢ ᱧᱚᱜᱟ? ᱮ ᱵᱟᱯ ᱨᱮ, ᱟᱹᱰᱤ ᱪᱮᱦᱨᱟ ᱠᱩᱲᱤ ᱫᱚ᱾ ᱟᱪᱪᱷᱟ, ᱪᱮᱫ ᱠᱟᱛᱷᱟ ᱢᱟᱥᱮ ᱞᱟᱹᱭ ᱵᱤᱱ? ᱱᱚᱣᱟ ᱫᱚ ᱚᱠᱟ ᱟᱹᱛᱩ ᱠᱟᱱᱟ? ᱱᱚᱣᱟ ᱵᱟ? ᱦᱳᱭ᱾ ᱱᱚᱣᱟ ᱫᱚ ᱦᱟᱹᱠᱩ ᱴᱚᱞᱟ᱾ ᱦᱟᱹᱠᱩ ᱴᱚᱞᱟ? ᱦᱳᱭ, ᱟᱞᱮ ᱟᱹᱛᱩ ᱧᱩᱛᱩᱢ ᱫᱚ ᱦᱟᱹᱠᱩ ᱴᱚᱞᱟ᱾ ᱟᱪᱪᱷᱟ᱾ ᱚᱠᱟ ᱨᱮᱵᱤᱱ ᱥᱮᱱᱚᱜᱼᱟ? ᱥᱩᱠᱟᱹ ᱴᱚᱞᱟ᱾ ᱥᱩᱠᱟᱹ ᱴᱚᱞᱟ? ᱦᱳᱭ, ᱞᱟᱹᱭ ᱫᱟᱲᱮᱭᱟᱜᱼᱟ ᱵᱤᱱ? ᱟᱪᱪᱷᱟ, ᱟᱪᱪᱷᱟ, ᱦᱮᱸ, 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 ᱦᱮᱸ᱾ ᱞᱟᱹᱭ ᱫᱟᱲᱮᱭᱟᱜ ᱞᱤᱧ, ᱞᱟᱹᱭ ᱫᱟᱲᱮᱭᱟᱜ ᱞᱤᱧ᱾ ᱚᱠᱟᱨᱮ? ᱥᱩᱠᱟᱹ ᱴᱚᱞᱟ ᱛᱚ? ᱦᱳᱭ, ᱦᱳᱭ᱾ ᱱᱚᱣᱟ ᱢᱟ ᱦᱟᱹᱠᱩ ᱴᱚᱞᱟ᱾ ᱦᱟᱹᱠᱩ ᱴᱚᱞᱟ ᱛᱟᱭᱚᱢ ᱥᱩᱠᱟᱹ ᱴᱚᱞᱟ᱾ ᱟᱪᱪᱷᱟ, ᱦᱟᱹᱠᱩ ᱴᱚᱞᱟ ᱛᱟᱭᱚᱢ ᱥᱩᱠᱟᱹ ᱴᱚᱞᱟ᱾ ᱥᱩᱠᱟᱹ, ᱢᱮᱱᱫᱚ ᱱᱚᱝᱠᱟ ᱛᱮ ᱡᱩᱫᱤ ᱵᱤᱱ ᱥᱮᱱᱚᱜᱼᱟ, ᱦᱮᱸ, ᱥᱤᱫᱷᱟᱹ ᱵᱤᱱ ᱥᱮᱱᱚᱜᱼᱟ, ᱥᱮᱱᱚᱜᱼᱟ, ᱛᱟᱞᱟᱨᱮ ᱢᱤᱫᱴᱟᱝ ᱵᱤᱨ ᱵᱤᱱ ᱧᱟᱢᱟ᱾ ᱵᱤᱨ? ᱵᱤᱨ ᱵᱤᱱ ᱧᱟᱢᱟ, ᱚᱱᱟ ᱵᱤᱨ ᱨᱮ ᱛᱟᱹᱨᱩᱵ ᱦᱮᱱᱟᱜ ᱠᱚᱣᱟ, ᱦᱟᱹᱛᱤ ᱦᱚᱸ ᱦᱮᱱᱟᱜ ᱠᱚᱣᱟ᱾ ᱦᱚᱸ᱾ ᱡᱷᱚᱛᱚ ᱨᱚᱠᱚᱢ ᱠᱚ ᱦᱮᱱᱟᱜ ᱠᱚᱣᱟ, ᱦᱮᱸ᱾ ᱚᱱᱟ ᱵᱤᱨ ᱦᱟᱱᱟ ᱯᱟᱥᱴᱟ, ᱚᱱᱟ ᱫᱚ ᱥᱩᱠᱟᱹ ᱴᱚᱞᱟ᱾ ᱟᱪᱪᱷᱟ, ᱦᱟᱹᱛᱤ ᱠᱚ, ᱛᱟᱹᱨᱩᱵ ᱠᱚ ᱦᱮᱱᱟᱜ ᱠᱚᱣᱟ? ᱡᱷᱚᱛᱚ ᱦᱮᱱᱟᱜ ᱠᱚᱣᱟ, ᱡᱷᱚᱛᱚ ᱦᱮᱱᱟᱜ ᱠᱚᱣᱟ᱾ ᱜᱚᱢᱠᱮ, ᱢᱤᱫᱴᱤᱡ ᱠᱟᱛᱷᱟ ᱞᱤᱧ ᱞᱟᱹᱭ ᱟᱵᱤᱱᱟ᱾ ᱦᱮᱸ᱾ ᱠᱟᱹᱴᱤᱡ ᱟᱛᱨᱟ ᱦᱚᱴᱚ ᱠᱟᱹᱞᱤᱧ ᱵᱤᱱ ᱥᱮ᱾ ᱟᱛᱨᱟ ᱵᱟ? ᱦᱮᱸ᱾ ᱮ ᱵᱟᱯ ᱨᱮ, ᱟᱛᱨᱟᱭ ᱦᱩᱭᱟᱹᱧ ᱠᱟᱱᱟ᱾ ᱦᱟᱯᱮᱧ ᱦᱩᱣᱟᱜ ᱛᱟᱭ᱾ ᱦᱮᱸ, ᱟᱛᱨᱟ ᱦᱚᱴᱚ ᱠᱟᱹᱫᱟᱹᱧ᱾ ᱦᱮᱸ, ᱟᱪᱪᱷᱟ, ᱴᱷᱤᱠ ᱜᱮᱭᱟ᱾ ᱪᱚᱞᱚ, ᱫᱮᱞᱟ ᱛᱚᱵᱮ᱾ ᱪᱚᱞᱚ, ᱪᱚᱞᱚ, ᱪᱚᱞᱚ᱾ ᱴᱟᱱ ᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱩᱠᱩ ᱰᱩᱢ ᱰᱩᱢ, ᱴᱟᱱ ᱠᱩᱨᱩ ᱴᱩᱠᱩ, ᱴᱟᱱ ᱠᱩᱨᱩ ᱴᱟᱠᱩᱨᱩ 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 ᱴᱟᱠᱩᱨᱩ᱾ ᱮ ᱵᱟᱯ ᱨᱮ, ᱮᱠᱞᱟ ᱱᱤᱪᱚᱞ ᱵᱮᱲᱟ ᱨᱮ ᱢᱤᱫ ᱠᱩᱲᱤ ᱤᱧ ᱥᱟᱞᱟᱜ ᱮ ᱥᱮᱱᱚᱜ ᱠᱟᱱᱟᱭ ᱢᱮᱱᱫᱚ ᱟᱹᱰᱤ ᱨᱳᱢᱟᱱᱴᱤᱠ ᱜᱤᱧ ᱵᱩᱡᱷᱟᱹᱣᱮᱜᱼᱟ᱾ ᱡᱟᱦᱟᱸ ᱜᱚᱫ ᱟᱠᱟᱱ ᱜᱮ, ᱵᱟᱠᱷᱟᱡ ᱚᱱᱛᱮ ᱧᱚᱜ ᱢᱟᱲᱟᱝ ᱥᱮᱱ ᱥᱮᱱ ᱠᱟᱛᱮ ᱡᱟᱦᱟᱱᱟᱜ ᱜᱤᱧ ᱢᱮᱛᱟᱭᱟ, ᱢᱮᱱᱫᱚ "I love you" ᱛᱟᱱᱟᱜ ᱤᱧ ᱢᱮᱛᱟᱭᱟ, ᱟᱨ ᱵᱟᱝᱠᱷᱟᱱ ᱡᱩᱫᱤ ᱵᱟᱭ ᱨᱮᱵᱮᱱᱟᱭ, ᱦᱟᱹᱲᱩᱵ ᱩᱛᱟᱹᱨᱤᱧ᱾ ᱦᱟᱯᱮ, ᱦᱟᱯᱮᱧ ᱯᱚᱴᱟᱣ ᱧᱚᱜ ᱞᱮᱜᱮ᱾ ᱟᱨ ᱛᱤᱱᱟᱹᱜ ᱡᱷᱟᱹᱞ? ᱦᱮᱸ? ᱟᱨ ᱛᱤᱱᱟᱹᱜ ᱡᱷᱟᱹᱞ? ᱱᱚᱜᱼᱚᱭ ᱥᱮᱴᱮᱨ ᱮᱱᱟ, ᱱᱮᱜᱼᱮ ᱱᱤᱭᱟᱹ ᱵᱟᱸᱠᱚ ᱛᱮᱫ ᱯᱟᱨᱚᱢ ᱞᱮᱱᱠᱷᱟᱱ ᱜᱮ᱾ ᱟᱪᱪᱷᱟ᱾ ᱦᱩᱭᱱᱟ, ᱥᱮᱴᱮᱨ ᱮᱱᱟ ᱥᱩᱠᱟᱹ ᱴᱚᱞᱟ᱾ ᱟᱪᱪᱷᱟ, ᱦᱟᱯᱮ ᱠᱚᱢ ᱧᱚᱜ ᱤᱧ ᱫᱩᱲᱩᱵ ᱡᱤᱨᱟᱹᱣ ᱞᱮᱱ ᱜᱮ, ᱟᱹᱰᱤ ᱡᱳᱨᱤᱧ ᱞᱟᱸᱜᱟ ᱫᱩᱲᱩᱵ ᱡᱤᱨᱟᱹᱣ? ᱦᱮᱸ᱾ ᱞᱟᱸᱜᱟ ᱪᱟᱵᱟᱭᱮᱱᱟᱢ ᱫᱚ? ᱴᱷᱤᱠ ᱜᱮᱭᱟ, ᱴᱷᱤᱠ ᱜᱮᱭᱟ᱾ ᱫᱩᱲᱩᱵ ᱡᱤᱨᱟᱹᱣ ᱢᱮ, ᱱᱟᱥᱮᱱᱟᱜ ᱞᱟᱝ ᱨᱚᱯᱚᱲ ᱧᱚᱜᱚᱜᱼᱟ᱾ ᱦᱳᱭ᱾ ᱟᱹᱵᱤᱱ ᱫᱚ ᱟᱹᱰᱤ ᱵᱮᱥ ᱦᱚᱲ ᱠᱟᱱᱟ ᱵᱤᱱ ᱢᱟᱥᱮ᱾ ᱦᱮᱸ, ᱵᱮᱥ ᱦᱚᱲ ᱵᱟ? ᱦᱮᱸ᱾ ᱪᱤᱠᱟᱹᱛᱮ, ᱪᱤᱠᱟᱹᱛᱮ? ᱟᱨ ᱡᱟᱦᱟᱸᱭ ᱦᱚᱲ ᱫᱚ ᱟᱛᱨᱟᱢ ᱞᱟᱹᱭ ᱟᱠᱚ ᱨᱮᱦᱚᱸ, ᱢᱟᱱᱮ ᱵᱟᱠᱚ ᱪᱮᱫ, ᱵᱟᱠᱚ ᱦᱤᱡᱩᱜᱼᱟ ᱵᱟᱥᱮ? ᱵᱟᱝᱟ᱾ ᱞᱟᱹᱭ ᱟᱠᱚ ᱠᱟᱹᱢᱤ ᱢᱮᱱᱟᱜ ᱛᱤᱧᱟ᱾ ᱦᱳᱭ, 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 ᱦᱟᱱᱟ ᱱᱚᱣᱟ ᱠᱚ ᱞᱟᱹᱭ ᱛᱮ ᱵᱟᱠᱚ ᱟᱛᱨᱟᱢᱮ᱾ ᱦᱳᱭ, ᱦᱳᱭ, ᱟᱹᱵᱤᱱ ᱫᱚ ᱱᱚᱜᱼᱚᱭ ᱵᱤᱨ ᱵᱤᱱ ᱯᱟᱨᱚᱢ ᱠᱮᱫᱟ᱾ ᱵᱤᱨ ᱠᱚᱧ ᱯᱟᱨᱚᱢ ᱠᱮᱜᱼᱟ, ᱯᱩᱨᱟᱹ ᱞᱟᱹᱭᱟᱵᱤᱱ ᱡᱩᱫᱤ ᱚᱲᱟᱜ ᱦᱚᱸᱧ ᱥᱮᱴᱮᱨ ᱜᱚᱫ ᱠᱟᱵᱤᱱᱟ᱾ ᱟᱹᱰᱤ ᱵᱮᱥ ᱦᱚᱲ ᱟᱹᱵᱤᱱ ᱫᱚ᱾ ᱟᱪᱪᱷᱟ, ᱪᱮᱫ ᱛᱟᱵᱤᱱ ᱧᱩᱛᱩᱢ? ᱧᱩᱛᱩᱢ ᱵᱟ? ᱦᱮᱸ᱾ ᱚᱠᱟ ᱥᱟᱹᱨᱤ ᱧᱩᱛᱩᱢᱤᱧ ᱞᱟᱹᱭᱟ ᱥᱮ, ᱢᱟᱱᱮ ᱟᱨᱦᱚᱸ ᱵᱷᱮᱜᱟᱨ ᱧᱩᱛᱩᱢᱤᱧ ᱞᱟᱹᱭᱟ? ᱵᱟᱝ, ᱥᱟᱹᱨᱤ ᱧᱩᱛᱩᱢ ᱞᱟᱹᱭ ᱛᱟᱵᱤᱱ ᱚᱠᱟ ᱥᱮ᱾ ᱚᱲᱟᱜ ᱠᱚᱨᱮ ᱠᱚ ᱦᱚᱦᱚ ᱟᱹᱞᱤᱧᱟ? ᱦᱳᱭ, ᱦᱮᱸ? ᱦᱳᱭ᱾ ᱤᱧᱟᱹᱜ ᱧᱩᱛᱩᱢ ᱫᱚ ᱚᱫᱟ᱾ ᱚᱫᱟ? ᱦᱳᱭ, ᱚᱫᱟ ᱠᱤᱥᱠᱩ᱾ ᱚᱫᱟ ᱠᱤᱥᱠᱩ ᱟᱯᱮ ᱫᱚ? ᱦᱳᱭ᱾ ᱚᱱᱟ ᱢᱟ ᱩᱛᱩ ᱵᱩᱞᱩᱝ ᱯᱮ ᱪᱟᱞᱟᱜ ᱠᱟᱱᱟ᱾ ᱚᱫᱟ, ᱠᱷᱟᱹᱞᱤ ᱱᱤᱭᱟᱹ ᱥᱩᱢᱩᱝ ᱫᱚ ᱵᱟᱝ᱾ ᱟᱫᱚ? ᱤᱧᱟᱹᱜ ᱧᱩᱛᱩᱢ ᱚᱫᱟ ᱠᱤᱥᱠᱩ, ᱤᱧ ᱵᱟᱵᱟᱣᱟᱜ ᱧᱩᱛᱩᱢ ᱨᱟᱹᱥᱩᱬ ᱠᱤᱥᱠᱩ᱾ ᱤᱧ ᱵᱟᱵᱟᱣᱟᱜ ᱧᱩᱛᱩᱢ ᱨᱟᱹᱥᱩᱬ ᱠᱤᱥᱠᱩ᱾ ᱤᱧ ᱜᱚᱲᱚᱢ ᱦᱟᱲᱟᱢᱟᱜ ᱧᱩᱛᱩᱢ ᱫᱚ ᱪᱮᱫ ᱵᱤᱱ ᱵᱟᱲᱟᱭᱟ? ᱪᱮᱫ? ᱯᱮᱸᱭᱟᱡᱽ ᱠᱤᱥᱠᱩ᱾ ᱟᱞᱮ ᱚᱲᱟᱜ ᱨᱮᱫᱚ ᱡᱟᱦᱟᱸ ᱛᱤᱱᱟᱹᱜ ᱦᱚᱲ ᱜᱮ ᱢᱮᱱᱟᱜ ᱞᱮᱭᱟ, ᱤᱧ ᱜᱚᱲᱚᱢ ᱦᱟᱲᱟᱢ ᱡᱚᱛᱚ ᱦᱚᱲ ᱜᱮ ᱢᱚᱥᱞᱟ ᱜᱮ ᱧᱩᱛᱩᱢ ᱠᱟᱜ ᱞᱮᱭᱟ᱾ ᱪᱮᱫ ᱠᱷᱟᱹᱛᱤᱨ ᱛᱮ? ᱪᱮᱫᱟᱜ ᱥᱮ ᱩᱱᱤ ᱫᱚ ᱵᱤᱱ ᱢᱚᱥᱞᱟ ᱛᱮ ᱫᱤᱱ ᱜᱮ ᱩᱛᱩᱭ ᱡᱚᱢᱟᱭ᱾ ᱟᱫᱚ ᱤᱧᱮ ᱦᱚᱦᱚ ᱠᱟᱹᱧᱟᱭ, ᱦᱮᱸ, ᱥᱩᱨ ᱨᱮ ᱫᱩᱲᱩᱵ ᱠᱟᱹᱧᱟᱭ ᱟᱨ ᱫᱟᱠᱟᱭ ᱡᱚᱢᱟᱭ᱾ ᱵᱷᱟᱹᱵᱤᱭᱟᱭ, ᱚᱫᱟ ᱟᱡᱟᱜ ᱩᱛᱩ ᱨᱮ ᱢᱮᱥᱟ ᱟᱠᱟᱱᱟ᱾ ᱨᱟᱹᱥᱩᱬ ᱡᱟᱦᱟᱸ ᱞᱮᱠᱟ ᱤᱧ ᱵᱟᱵᱟᱧ ᱞᱟᱹᱭ ᱠᱮᱜᱼᱟ, ᱩᱱᱤ ᱦᱚᱸ ᱟᱭ, ᱩᱱᱤ ᱵᱷᱟᱹᱵᱤᱭᱟᱭ ᱨᱟᱹᱥᱩᱬ ᱦᱚᱸ ᱢᱮᱥᱟ ᱟᱠᱟᱱᱟ᱾ ᱚᱱᱮ ᱚᱱᱠᱟ ᱦᱟᱲᱟᱢ ᱦᱚᱲ ᱠᱟᱛᱷᱟ ᱵᱩᱡᱷᱟᱹᱣ ᱥᱮ᱾ ᱯᱩᱭᱥᱟᱹ ᱵᱟᱹᱱᱩᱜ ᱛᱟᱭᱟ, ᱯᱟᱹᱦᱤᱞ ᱵᱟᱝ ᱛᱟᱦᱮᱸ ᱠᱟᱱᱟ, ᱚᱱᱟ ᱠᱷᱟᱹᱛᱤᱨ ᱢᱚᱥᱞᱟ ᱠᱚ ᱵᱟᱭ ᱢᱮᱥᱟᱭ ᱛᱟᱦᱮᱸᱜ ᱩᱛᱩ ᱨᱮ᱾ ᱟᱫᱚ ᱡᱚᱛᱚ ᱦᱚᱲ ᱢᱚᱥᱞᱟ ᱜᱮ ᱧᱩᱛᱩᱢ ᱠᱮᱫ ᱞᱮᱭᱟ᱾ ᱟᱨ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ? ᱦᱮᱸ? ᱟᱹᱞᱤᱧᱟᱜ ᱧᱩᱛᱩᱢ ᱫᱚ ᱥᱟᱥᱟᱝ᱾ ᱥᱟᱥᱟᱝ? ᱦᱮᱸ᱾ ᱢᱮᱱᱫᱚ ᱟᱹᱵᱤᱱ ᱦᱚᱸ ᱢᱚᱥᱞᱟ ᱵᱟᱞᱟ ᱜᱮ? ᱵᱟᱝᱟ᱾ ᱟᱫᱚ? ᱯᱩᱨᱟᱹ ᱧᱩᱛᱩᱢ ᱛᱟᱹᱞᱤᱧ ᱫᱚ ᱥᱟᱥᱟᱝ ᱯᱤᱭᱳ᱾ ᱚᱦᱚ, ᱥᱟᱥᱟᱝ ᱯᱤᱭᱳ᱾ ᱦᱮᱸ᱾ ᱚᱦᱚ, ᱥᱟᱥᱟᱝ ᱥᱟᱥᱟᱝ ᱠᱚ ᱦᱚᱦᱚ ᱟᱹᱵᱤᱱᱟ᱾ ᱦᱳᱭ᱾ ᱤᱧ ᱞᱟᱹᱭᱮᱜᱼᱟ ᱢᱚᱥᱞᱟ ᱧᱩᱛᱩᱢ ᱯᱟᱞᱮ᱾ ᱟᱹᱛᱩ ᱨᱮᱫᱚ ᱠᱚ ᱦᱚᱦᱚ ᱟᱹᱞᱤᱧᱟ ᱥᱟᱥᱟᱝ ᱥᱟᱥᱟᱝ᱾ ᱟᱪᱪᱷᱟ, ᱟᱨ ᱟᱪᱪᱷᱟ᱾ ᱯᱩᱨᱟᱹ ᱧᱩᱛᱩᱢ ᱛᱟᱹᱞᱤᱧ ᱫᱚ ᱥᱟᱥᱟᱝ ᱯᱤᱭᱳ ᱵᱟ? ᱦᱳᱭ᱾ ᱟᱹᱰᱤ ᱱᱟᱯᱟᱭ ᱧᱩᱛᱩᱢ᱾ ᱤᱧ ᱦᱚᱸ ᱯᱩᱨᱟᱹ ᱢᱚᱥᱞᱟ ᱠᱚ ᱧᱩᱛᱩᱢ ᱠᱟᱹᱫᱤᱧᱟ᱾ ᱟᱹᱰᱤ ᱱᱟᱯᱟᱭ ᱮᱱᱟ᱾ ᱟᱹᱵᱤᱱ ᱥᱟᱞᱟᱜ ᱨᱚᱯᱚᱲ ᱠᱟᱛᱮ ᱟᱹᱰᱤ ᱵᱷᱟᱹᱜᱤ ᱵᱩᱡᱷᱟᱹᱣ ᱟᱹᱰᱤ ᱵᱮᱥ᱾ ᱤᱧ ᱦᱚᱸ ᱟᱹᱵᱤᱱ ᱥᱟᱞᱟᱜ ᱨᱚᱯᱚᱲ ᱠᱟᱛᱮ ᱵᱩᱡᱷᱟᱹᱣ, ᱨᱚᱯᱚᱲ ᱠᱟᱛᱮ ᱯᱩᱨᱟᱹ ᱟᱹᱰᱤ ᱵᱮᱥᱤᱧ ᱵᱩᱡᱷᱟᱹᱣᱮᱜᱼᱟ, ᱟᱹᱰᱤ ᱵᱮᱥ᱾ ᱱᱚᱣᱟ ᱫᱚ ᱪᱮᱫ ᱵᱤᱱ ᱪᱤᱠᱟᱹᱭᱮᱜᱼᱟ? ᱟᱫᱚ ᱫᱩᱞᱟᱹᱲ ᱥᱟᱱᱟ ᱠᱤᱫᱤᱧ᱾ ᱞᱟᱡᱟᱣ ᱵᱤᱱ ᱵᱩᱡᱷᱟᱹᱣᱮᱜᱼᱟ, ᱦᱮᱸ? ᱦᱮᱸ? ᱫᱮᱥᱮ ᱦᱤᱡᱩᱜ ᱵᱤᱱ ᱠᱟᱹᱴᱤᱡ᱾ ᱵᱟᱝᱟ᱾ ᱛᱤᱱᱟᱹᱜ ᱵᱮᱥ ᱤᱧ ᱵᱩᱡᱷᱟᱹᱣ ᱞᱮᱫ ᱵᱤᱱᱟ, ᱟᱹᱞᱤᱧ ᱞᱟᱡᱟᱣ ᱵᱤᱱ, ᱛᱤᱱᱟᱹᱜ ᱵᱮᱥ ᱦᱚᱲ ᱛᱟ᱾ ᱢᱮᱱᱠᱷᱟᱱ ᱱᱚᱝᱠᱟ ᱵᱤᱱ ᱠᱟᱹᱢᱤᱭᱟ ᱟᱹᱵᱤᱱ ᱦᱚᱸ? ᱵᱮᱥ ᱜᱮ, ᱵᱮᱥ ᱜᱮ᱾ ᱵᱮᱥ ᱜᱮ᱾ ᱵᱮᱥ ᱜᱮ, ᱵᱮᱥ ᱜᱮ, ᱵᱮᱥ ᱜᱮ᱾ ᱮ ᱵᱟᱯ ᱨᱮ, ᱤᱧ ᱫᱩᱧ ᱠᱩᱠᱢᱩᱭᱮᱫ ᱛᱟᱦᱮᱸᱜᱼᱟ᱾ ᱮ ᱜᱚ᱾ ᱦᱮᱸ? ᱪᱮᱫ ᱮᱢ ᱪᱤᱠᱟᱹᱭᱮᱫᱼᱟ? ᱱᱤᱛ ᱦᱚᱸᱢ ᱡᱟᱹᱯᱤᱫ ᱟᱠᱟᱫ ᱜᱮᱭᱟ? ᱮ ᱵᱟᱯ ᱨᱮ, ᱪᱮᱫ ᱦᱚᱸ ᱵᱟᱝᱟ, ᱪᱮᱫ ᱦᱚᱸ ᱵᱟᱝᱟ᱾ ᱡᱟᱹᱯᱤᱫ ᱥᱟᱱᱟ ᱞᱤᱫᱤᱧᱟ ᱥᱮ, ᱚᱱᱟ ᱠᱷᱟᱹᱛᱤᱨ ᱤᱧ ᱡᱟᱹᱯᱤᱫ ᱞᱮᱜᱼᱟ᱾ ᱟᱪᱪᱷᱟ, ᱡᱟᱹᱯᱤᱫ ᱥᱟᱱᱟ ᱞᱮᱫ ᱢᱮᱭᱟ? ᱦᱳᱭ, ᱦᱳᱭ, ᱦᱳᱭ᱾ ᱱᱮ, ᱵᱮᱜᱽ ᱥᱟᱵ ᱢᱮ, ᱫᱚᱠᱟᱱ ᱪᱟᱞᱟᱜ ᱦᱩᱭᱩᱜᱼᱟ᱾ ᱫᱚᱠᱟᱱ? ᱦᱳᱭ᱾ ᱫᱚᱠᱟᱱ ᱫᱚ ᱵᱟᱠᱷᱟᱡ ᱵᱟᱹᱧ ᱥᱮᱱᱚᱜᱼᱟ᱾ ᱵᱟᱢ ᱪᱟᱞᱟᱜᱼᱟ? ᱦᱳᱭ᱾ ᱪᱮᱫ ᱠᱷᱟᱹᱛᱤᱨ? ᱟᱨ ᱮᱴᱟᱜᱟᱜ ᱠᱟᱹᱢᱤ ᱵᱷᱮᱡᱟᱧ ᱢᱮ᱾ ᱪᱮᱫ ᱦᱚᱸ ᱵᱟᱹᱱᱩᱜᱼᱟ ᱚᱲᱟᱜ ᱨᱮ᱾ ᱫᱚᱠᱟᱱ ᱥᱮᱱ ᱛᱮᱜᱮ ᱦᱩᱭᱩᱜᱼᱟ᱾ ᱦᱚᱸ᱾ ᱟᱪᱪᱷᱟ᱾ ᱪᱟᱞᱟᱜ ᱢᱮ ᱫᱩ᱾ ᱴᱷᱤᱠ ᱜᱮᱭᱟ, ᱛᱚᱵᱮᱧ ᱥᱮᱱᱚᱜ ᱠᱟᱱᱟ᱾ ᱦᱮᱸ᱾ ᱯᱩᱭᱥᱟᱹ ᱠᱚᱢ ᱥᱟᱢᱵᱟᱣ ᱠᱟᱜᱼᱟ? ᱯᱩᱭᱥᱟᱹ ᱠᱚᱧ ᱥᱟᱢᱵᱟᱣ ᱠᱟᱜᱼᱟ, ᱚᱱᱟ ᱨᱮ 30 ᱴᱟᱠᱟ ᱜᱟᱱ ᱢᱮᱱᱟᱜᱼᱟ᱾ ᱦᱳᱭ ᱛᱚᱵᱮ, ᱦᱳᱭ ᱛᱚᱵᱮ᱾ ᱪᱟᱞᱟᱜ ᱢᱮ ᱟᱨ ᱞᱚᱜᱚᱱ ᱦᱳᱭ, ᱦᱤᱡᱩᱜ ᱢᱮ, ᱦᱳᱭ᱾ ᱦᱳᱭ, ᱦᱳᱭ᱾ ᱟᱹᱰᱤ ᱵᱷᱚᱭᱟᱱᱚᱠ ᱠᱩᱠᱢᱩ ᱫᱚᱭᱟ᱾ ᱮ ᱵᱟᱯ ᱨᱮ, ᱫᱚᱠᱟᱱ ᱢᱟ ᱵᱚᱱᱫ ᱜᱮ ᱫᱚ, ᱛᱤᱱ ᱨᱮᱠᱚ ᱠᱷᱩᱞᱟᱹᱭᱟ? ᱤᱫᱤ ᱜᱚᱢᱠᱮ, ᱠᱟᱹᱴᱤᱡ ᱵᱤᱱ ᱟᱸᱡᱚᱢᱟ? ᱭᱟ, ᱱᱩᱭ ᱢᱟ ᱩᱱᱤ ᱠᱩᱲᱤ ᱜᱮᱥᱮ, ᱡᱟᱦᱟᱸᱭ ᱠᱩᱠᱢᱩ ᱛᱤᱧ ᱧᱮᱞ ᱞᱮᱫᱮ᱾ ᱦᱟᱯᱮ, ᱱᱟᱥᱮᱱᱟᱜ ᱤᱧ ᱟᱸᱡᱚᱢ ᱞᱮᱛᱟᱭ ᱜᱮ᱾ ᱪᱮᱫ ᱪᱤᱠᱟᱹᱭᱮᱱ ᱛᱮ? ᱱᱚᱣᱟ ᱫᱚ ᱚᱠᱟ ᱟᱹᱛᱩ ᱠᱟᱱᱟ? ᱤᱱᱟᱹ ᱠᱟᱛᱷᱟ ᱜᱮᱭ ᱠᱩᱞᱤᱧ ᱠᱟᱱᱟ᱾ ᱦᱟᱯᱮ, ᱧᱮᱞᱟᱵᱚᱱ ᱪᱮᱫ ᱪᱤᱠᱟᱹᱜ ᱠᱟᱱᱟ᱾ ᱱᱚᱣᱟ ᱫᱚ ᱦᱟᱹᱠᱩ ᱴᱚᱞᱟ, ᱵᱩᱡᱷᱟᱹᱣ? ᱦᱟᱹᱠᱩ ᱴᱚᱞᱟ? ᱦᱮᱸ, ᱚᱠᱟ ᱨᱮᱵᱤᱱ ᱥᱮᱱᱚᱜ? ᱥᱩᱠᱟᱹ ᱴᱚᱞᱟ᱾ ᱱᱩᱭ ᱦᱚᱸ ᱚᱸᱰᱮ ᱜᱮ ᱥᱮᱱᱚᱜ᱾ ᱥᱩᱠᱟᱹ ᱴᱚᱞᱟ ᱫᱚ ᱱᱤᱭᱟᱹ ᱛᱟᱭᱚᱢ ᱟᱹᱛᱩ, ᱦᱮᱸ, ᱦᱟᱱᱟ ᱯᱟᱥᱴᱟ ᱟᱹᱛᱩ᱾ ᱟᱪᱪᱷᱟ᱾ ᱱᱚᱝᱠᱟ ᱦᱚᱨ ᱦᱚᱨ ᱛᱮᱵᱤᱱ ᱥᱮᱱᱚᱜᱼᱟ, ᱦᱮᱸ? ᱛᱟᱞᱟᱨᱮ ᱢᱤᱫᱴᱮᱱ ᱵᱤᱨ ᱵᱤᱱ ᱧᱟᱢᱟ᱾ ᱵᱤᱨ? ᱵᱤᱨ ᱨᱮ ᱛᱟᱹᱨᱩᱵ, ᱦᱟᱹᱛᱤ ᱡᱷᱚᱛᱚᱱ ᱠᱚ ᱠᱚ ᱧᱟᱢᱚᱜᱼᱟ᱾ ᱚᱱᱟ ᱯᱟᱨᱚᱢ ᱞᱮᱠᱷᱟᱱ ᱥᱩᱠᱟᱹ ᱴᱚᱞᱟ ᱫᱚ᱾ ᱫᱩ, ᱥᱮᱱᱚᱜ ᱵᱤᱱ, ᱥᱮᱱᱚᱜ᱾ ᱦᱮᱸ, ᱵᱤᱨ ᱨᱮ ᱦᱟᱹᱛᱤ ᱛᱟᱹᱨᱩᱵ ᱢᱮᱱᱟᱜ ᱠᱚᱣᱟ? ᱡᱷᱚᱛᱚ ᱦᱮᱱᱟᱜ ᱠᱚᱣᱟ, ᱟᱞᱮ ᱥᱮᱫ ᱫᱚ ᱯᱩᱨᱟᱹ ᱥᱟᱯᱷᱤᱥᱤᱭᱮᱱᱴ ᱦᱮᱱᱟᱜ ᱠᱚᱣᱟ᱾ ᱟᱪᱪᱷᱟ, ᱟᱸᱡᱚᱢ ᱵᱤᱱ ᱥᱮ᱾ ᱦᱮᱸ᱾ ᱠᱟᱹᱴᱤᱡ ᱛᱟᱞᱟᱝ ᱟᱛᱨᱟ ᱦᱚᱴᱚ ᱠᱟᱹᱞᱤᱧ ᱵᱤᱱ ᱥᱮ᱾ ᱟᱛᱨᱟᱭ ᱞᱟᱹᱭᱮᱜᱼᱟ, ᱟᱨᱦᱚᱸ ᱪᱮᱫ ᱪᱤᱠᱟᱹᱜᱼᱟ ᱢᱟᱥᱮ? ᱟᱛᱨᱟ, ᱢᱟᱲᱟᱝ ᱠᱩᱠᱢᱩ ᱛᱤᱧ ᱟᱛᱨᱟ ᱞᱮᱫᱮᱭᱟ, ᱛᱷᱟᱯᱟ ᱞᱮᱫᱤᱧᱟ᱾ ᱵᱟᱝᱟ, ᱵᱟᱹᱧ ᱟᱛᱨᱟᱭᱟ, ᱵᱟᱹᱧ ᱟᱛᱨᱟᱭᱟ᱾ ᱵᱟᱝᱟ, ᱥᱮᱱᱚᱜ ᱵᱤᱱ, ᱥᱮᱱᱚᱜ ᱵᱤᱱ᱾ ᱥᱮᱱᱚᱜ ᱟᱹᱞᱤᱧ? ᱦᱮᱸ, ᱥᱮᱱᱚᱜ ᱵᱤᱱ᱾ ᱮᱠᱞᱟ ᱠᱩᱲᱤ ᱦᱚᱯᱚᱱ ᱚᱠᱟ ᱞᱮᱠᱟᱞᱤᱧ ᱪᱟᱞᱟᱜᱼᱟ, ᱞᱟᱹᱭ ᱵᱤᱱ ᱥᱮ, ᱵᱤᱨ ᱯᱟᱨᱚᱢ ᱠᱟᱛᱮ ᱫᱚ? ᱠᱟᱛᱷᱟ ᱵᱩᱡᱷᱟᱹᱣ ᱵᱤᱱ, ᱠᱟᱛᱷᱟ ᱵᱩᱡᱷᱟᱹᱣ ᱵᱤᱱ, ᱥᱮᱱᱚᱜ ᱵᱤᱱ, ᱵᱤᱨ ᱛᱮ ᱧᱟᱢᱚᱜᱼᱟ᱾ ᱦᱮᱸ᱾ ᱮᱴᱟᱜᱟᱜ ᱫᱚ ᱵᱟᱝ ᱧᱟᱢᱚᱜᱼᱟ᱾ ᱟᱫᱚ ᱦᱟᱹᱛᱤ ᱠᱚ ᱛᱟᱹᱨᱩᱵ ᱠᱚᱠᱚ ᱧᱟᱢᱚᱜ ᱫᱚ? ᱦᱟᱹᱛᱤ ᱠᱚ ᱛᱟᱹᱨᱩᱵ ᱠᱚ ᱧᱟᱢᱚᱜ, ᱛᱷᱟᱯᱟᱭᱤᱧᱟᱭ ᱦᱟᱸᱜ ᱦᱟᱱᱛᱮ ᱦᱚᱦᱚ ᱠᱟᱛᱮ᱾ ᱥᱮᱱᱚᱜ ᱵᱤᱱ, ᱥᱤᱫᱷᱟᱹ ᱥᱮᱱᱚᱜ ᱵᱤᱱ, ᱱᱚᱣᱟ ᱟᱹᱛᱩ ᱛᱟᱭᱚᱢ ᱵᱤᱨ ᱛᱮ ᱧᱟᱢᱚᱜᱼᱟ, ᱵᱤᱨ ᱛᱟᱭᱚᱢ ᱥᱩᱠᱟᱹ ᱴᱚᱞᱟ ᱧᱟᱢᱚᱜᱼᱟ᱾ ᱫᱩ, ᱫᱩ, ᱥᱮᱱᱚᱜ ᱵᱤᱱ, ᱫᱩ, ᱥᱮᱱᱚᱜ ᱵᱤᱱ᱾ ᱵᱟᱝ ᱜᱚᱢᱠᱮ, ᱵᱚᱛᱚᱨ ᱜᱮᱞᱤᱧ ᱵᱩᱡᱷᱟᱹᱣᱮᱫᱼᱟ᱾ ᱵᱚᱛᱚᱨ ᱵᱤᱱ ᱵᱩᱡᱷᱟᱹᱣᱮᱫᱼᱟ? ᱮᱱᱟᱝ ᱫᱚ ᱵᱟᱹᱵᱤᱱ ᱵᱚᱛᱚᱨ ᱞᱮᱱᱟ? ᱜᱟᱹᱰᱤ ᱠᱚᱛᱮ ᱥᱮᱱᱚᱜ ᱵᱤᱱ, ᱵᱚᱥ ᱠᱷᱚᱱ ᱵᱤᱱ ᱟᱬᱜᱚᱭᱮᱱᱟ, ᱵᱚᱛᱚᱨ ᱵᱟᱹᱵᱤᱱ ᱵᱩᱡᱷᱟᱹᱣ ᱞᱮᱱᱟ? ᱱᱤᱛ ᱫᱚ ᱵᱤᱨ ᱵᱤᱱ ᱵᱚᱛᱚᱨᱚᱜ ᱠᱟᱱᱟ᱾ ᱥᱮᱱᱚᱜ ᱵᱤᱱ, ᱤᱧ ᱤᱫᱤ ᱠᱟᱛᱮ ᱱᱟᱦᱟᱜ ᱵᱤᱱ ᱛᱷᱟᱯᱟᱭᱤᱧᱟ, ᱵᱮᱥ ᱴᱷᱤᱠ ᱤᱧ ᱵᱟᱲᱟᱭᱟ᱾ ᱥᱮᱱᱚᱜ ᱠᱟᱱᱟ ᱵᱤᱱ ᱥᱮ? ᱵᱟᱝᱟ, ᱵᱟᱝᱟ ᱜᱚᱢᱠᱮ᱾ ᱥᱮᱱᱚᱜ ᱠᱟᱱᱟ ᱵᱤᱱ ᱥᱮ? ᱥᱮᱱᱚᱜ ᱵᱤᱱ ᱞᱚᱜᱚᱱ, ᱥᱮᱱᱚᱜ ᱵᱤᱱ ᱞᱚᱜᱚᱱ᱾